ᱡᱚᱦᱟᱨ ᱜᱮ᱾ ᱱᱤᱛᱚᱜ ᱟᱵᱚ ᱯᱚᱥᱪᱤᱢ ᱢᱮᱫᱤᱱᱤᱯᱩᱨ ᱨᱮᱱᱟᱜ ᱥᱟᱞᱵᱚᱱᱤ ᱵᱞᱚᱠ ᱨᱮᱱᱟᱜ ᱵᱷᱚᱸᱡᱽ ᱢᱩᱞᱩᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱷᱚᱸᱡᱽ ᱢᱩᱞᱩᱠ ᱠᱚᱢᱤᱭᱩᱱᱤᱴᱤ ᱦᱚᱞ ᱨᱮ ᱢᱮᱱᱟᱜ ᱵᱚᱱᱟ᱾ ᱱᱚᱜᱼᱚᱭ ᱡᱟᱦᱟᱸ ᱠᱚᱢᱤᱭᱩᱱᱤᱴᱤ ᱦᱚᱞ ᱵᱚᱱ ᱧᱮᱞ ᱮᱫᱟ, ᱱᱚᱣᱟ ᱠᱚᱢᱤᱭᱩᱱᱤᱴᱤ ᱦᱚᱞ ᱨᱮᱜᱮ ᱱᱚᱰᱮ ᱯᱷᱩᱞᱳ ᱡᱷᱟᱱᱚ ᱛᱤᱨᱞᱟᱹ ᱜᱟᱶᱛᱟᱣᱟᱜ ᱠᱩᱨᱩᱢᱩᱴᱩ ᱛᱮ ᱱᱤᱛᱚᱜ ᱚᱞ ᱤᱛᱩᱱ ᱟᱥᱲᱟ, ᱢᱮᱱᱮᱠ ᱢᱤᱥᱚᱱ ᱚᱞᱪᱤᱠᱤ 2025 ᱫᱤᱥᱟᱹ ᱠᱟᱛᱮ ᱚᱞᱪᱤᱠᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱟᱨ ᱱᱚᱣᱟ ᱚᱞᱚᱜ ᱯᱟᱲᱦᱟᱣ ᱨᱤᱱᱤᱡ ᱱᱚᱰᱮ ᱡᱟᱦᱟᱸ ᱯᱷᱩᱞᱳ ᱡᱷᱟᱱᱚ ᱛᱤᱨᱞᱟᱹ ᱜᱟᱶᱛᱟ ᱨᱤᱱᱤᱡ ᱟᱹᱭᱩᱨᱤᱭᱟᱹ ᱢᱮᱱᱟᱭᱟ, ᱡᱟᱦᱟᱸ ᱫᱚ ᱧᱩᱛᱩᱢ ᱵᱚᱱ ᱟᱸᱡᱚᱢ ᱟᱠᱟᱫ ᱛᱟᱭᱟ ᱠᱤᱪᱷᱩ ᱫᱤᱱ ᱞᱟᱦᱟ ᱨᱮᱜᱮ ᱥᱮᱪᱮᱫ ᱤᱫᱤ ᱠᱟᱛᱮ, ᱢᱮᱱᱮᱠ ᱡᱟᱦᱟᱸ ᱞᱮᱠᱟ ᱵᱤᱠᱟᱥ ᱵᱷᱚᱵᱚᱱ ᱥᱟᱢᱟᱝ ᱨᱮ ᱡᱟᱦᱟᱸ ᱞᱮᱠᱟ ᱩᱱᱤ ᱫᱩᱞ ᱫᱩᱞᱟᱹᱣ ᱦᱚᱪᱚ ᱞᱮᱫᱟᱭ, ᱥᱮ ᱵᱤᱠᱟᱥ ᱵᱷᱚᱵᱚᱱ ᱥᱟᱢᱟᱝ ᱨᱮ ᱡᱟᱦᱟᱸ ᱞᱮᱠᱟ ᱫᱚ ᱚᱸᱰᱮ ᱵᱚᱲᱦᱮ ᱞᱮᱱᱟᱭ, ᱮᱴᱟᱜ ᱡᱟᱭᱜᱟ ᱠᱚ ᱴᱨᱟᱱᱥᱯᱷᱟᱨ ᱞᱮᱫᱮ ᱛᱮ ᱟᱛᱛᱚᱦᱚᱛᱛᱟ ᱥᱮ ᱵᱤᱥ ᱡᱚᱢ ᱛᱮ ᱵᱚᱲᱦᱮ ᱞᱮᱱᱟᱭ, ᱩᱱᱤ ᱡᱳᱥᱱᱟ ᱴᱩᱰᱩ ᱜᱮ ᱛᱮᱦᱮᱧ ᱱᱚᱣᱟ ᱥᱟᱞᱵᱚᱱᱤ ᱵᱞᱚᱠ ᱨᱮᱱᱟᱜ ᱵᱷᱚᱸᱡᱽ ᱢᱩᱞᱩᱠ ᱠᱚᱢᱤᱭᱩᱱᱤᱴᱤ ᱦᱚᱞ ᱨᱮ ᱟᱭᱟᱜ ᱩᱫᱽᱫᱳᱜᱽ ᱛᱮ ᱥᱮ ᱟᱭᱟᱜ ᱜᱚᱲᱚ ᱜᱚᱯᱚᱲᱚ ᱛᱮ ᱱᱚᱰᱮ ᱚᱞ ᱤᱛᱩᱱ ᱟᱥᱲᱟ ᱪᱟᱞᱟᱜ ᱠᱟᱱᱟ᱾ ᱟᱨ ᱱᱚᱰᱮ ᱚᱞ ᱤᱛᱩᱱ ᱟᱥᱲᱟ ᱨᱮᱫᱚ ᱛᱮᱦᱮᱧ ᱚᱞᱪᱤᱠᱤ ᱛᱮᱜᱮ ᱠᱚ ᱯᱟᱲᱦᱟᱣᱮᱫ ᱠᱚᱣᱟ, ᱡᱟᱦᱟᱸ ᱫᱚ ᱦᱩᱭᱩᱜ ᱠᱟᱱᱟ ᱢᱤᱥᱚᱱ ᱚᱞᱪᱤᱠᱤ 2025 ᱫᱤᱥᱟᱹ ᱠᱟᱛᱮ ᱱᱚᱣᱟ ᱠᱟᱹᱢᱤ ᱦᱚᱨᱟᱭ ᱥᱟᱵ ᱟᱠᱟᱫᱟᱭ᱾ ᱟᱨ ᱱᱚᱣᱟ ᱠᱚ ᱤᱫᱤ ᱠᱟᱛᱮ ᱜᱮ ᱟᱨᱦᱚᱸ ᱡᱟᱹᱥᱛᱤ ᱧᱚᱜ ᱵᱟᱲᱟᱭ ᱞᱟᱹᱜᱤᱫ ᱛᱮ ᱫᱮᱞᱟ ᱱᱚᱰᱮ ᱡᱟᱦᱟᱸᱭ ᱯᱷᱩᱞᱳ ᱡᱷᱟᱱᱚ ᱛᱤᱨᱞᱟᱹ ᱜᱟᱶᱛᱟ ᱨᱤᱱᱤᱡ ᱟᱹᱭᱩᱨᱤᱭᱟᱹ ᱢᱮᱱᱟᱭᱟ ᱡᱳᱥᱱᱟ ᱴᱩᱰᱩ, ᱱᱩᱭ ᱥᱟᱝ ᱵᱚᱱ ᱨᱚᱯᱚᱲ ᱞᱮᱱ ᱜᱮ᱾ ᱱᱚᱜᱼᱚᱭ ᱱᱚᱰᱮᱱᱟᱜ, ᱱᱚᱣᱟ ᱡᱟᱦᱟᱸ ᱱᱚᱰᱮ ᱚᱞ ᱤᱛᱩᱱ ᱟᱥᱲᱟ ᱪᱟᱞᱟᱜ ᱠᱟᱱᱟ, ᱟᱫᱚ ᱱᱚᱣᱟ ᱚᱞ ᱤᱛᱩᱱ ᱟᱥᱲᱟ ᱨᱮ ᱡᱟᱦᱟᱸ ᱛᱮᱦᱮᱧ ᱪᱟᱪᱞᱟᱣᱤᱭᱟᱹ ᱞᱮᱠᱟᱛᱮ ᱢᱮᱱᱟᱭᱟ, ᱟᱫᱚ ᱱᱩᱭ ᱜᱮ ᱛᱮᱦᱮᱧ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱟᱪᱪᱷᱟ ᱫᱤᱫᱤ, ᱱᱚᱜᱼᱚᱭ ᱡᱮ ᱚᱞ ᱤᱛᱩᱱ ᱟᱥᱲᱟ ᱯᱮ ᱪᱟᱞᱟᱣ ᱮᱫᱟ, ᱱᱚᱣᱟ ᱫᱚ ᱛᱤᱱᱟᱹᱜ ᱫᱤᱱ ᱠᱷᱚᱱᱟᱜ ᱯᱮ ᱪᱟᱹᱞᱩᱭᱮᱫᱟ ᱱᱤᱝᱠᱟᱹ ᱫᱚ? ᱟᱞᱮ ᱫᱚ ᱦᱚᱸᱜᱼᱚᱭ ᱞᱮ ᱩᱭᱦᱟᱹᱨ ᱠᱟᱫᱟ, ᱦᱚᱸᱜᱼᱚᱭ 2 ᱥᱮᱨᱢᱟ, 2.5 ᱥᱮᱨᱢᱟ ᱫᱷᱚᱨᱮ ᱞᱚᱠᱰᱟᱣᱩᱱ ᱪᱟᱞᱟᱜ ᱠᱟᱱᱟ᱾ ᱟᱫᱚ ᱯᱳᱭᱞᱳ ᱚᱵᱚᱥᱛᱟ ᱨᱮᱫᱚ ᱢᱤᱫ ᱥᱟᱶᱛᱮ ᱟᱹᱰᱤ ᱩᱛᱟᱹᱨ ᱜᱤᱫᱽᱨᱟᱹ ᱵᱟᱠᱚ ᱛᱟᱦᱮᱸ ᱦᱚᱪᱚ ᱟᱠᱚ ᱠᱟᱱ ᱛᱟᱦᱮᱸᱫ᱾ ᱟᱫᱚ ᱚᱱᱟ ᱞᱮᱠᱟ ᱛᱮᱞᱮ ᱩᱭᱦᱟᱹᱨ ᱠᱟᱫᱟ, ᱱᱮᱛᱟᱨ ᱫᱚᱞᱮ ᱧᱮᱞ ᱮᱫᱟ ᱠᱟᱹᱴᱤᱡ ᱥᱚᱦᱞᱮ ᱟᱠᱟᱱᱟ᱾ ᱟᱫᱚ ᱚᱱᱟ ᱞᱮᱠᱟᱛᱮ ᱟᱞᱮ ᱫᱚ ᱱᱚᱵᱷᱮᱢᱵᱚᱨ ᱠᱷᱚᱱᱟᱜ ᱞᱮ ᱯᱟᱲᱦᱟᱣᱮᱫ ᱠᱚᱣᱟ, ᱵᱟᱵᱟ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱦᱤᱞᱳᱜ ᱠᱷᱚᱱ᱾ ᱤᱱᱟᱹ ᱦᱤᱞᱳᱜ ᱞᱮ ᱮᱛᱚᱦᱚᱵ ᱟᱠᱟᱫᱟ᱾ ᱟᱫᱚ ᱟᱞᱮ ᱯᱷᱩᱞᱳ ᱡᱷᱟᱱᱚ ᱛᱤᱨᱞᱟᱹ ᱜᱟᱶᱛᱟ ᱮᱛᱚᱦᱚᱵ ᱟᱠᱟᱫᱟᱞᱮ᱾ ᱟᱫᱚ ᱱᱤᱛᱚᱜ ᱫᱚ ᱜᱤᱫᱽᱨᱟᱹ ᱫᱚ ᱫᱚᱢᱮ ᱜᱮᱞᱮ ᱧᱟᱢᱮᱫ ᱠᱚᱣᱟ, 60 ᱡᱚᱱ ᱪᱮᱛᱟᱱ ᱠᱚ ᱵᱷᱚᱨᱛᱤ ᱟᱠᱟᱱ ᱛᱟᱞᱮᱭᱟ᱾ ᱟᱫᱚ ᱢᱮᱱᱠᱷᱟᱱ ᱛᱮᱦᱮᱧ ᱫᱚ ᱢᱟᱜᱽ ᱥᱤᱢ ᱠᱚ ᱡᱚᱢᱮᱫ ᱠᱚᱣᱟ, ᱟᱫᱚ ᱚᱱᱟ ᱞᱮᱠᱟᱛᱮ ᱛᱮᱦᱮᱧ ᱫᱚ ᱵᱮᱥᱤ ᱜᱤᱫᱽᱨᱟᱹ ᱫᱚ ᱵᱟᱝ ᱠᱚ ᱦᱮᱡ ᱟᱠᱟᱱ ᱛᱟᱞᱮᱭᱟ᱾ ᱱᱚᱣᱟ ᱡᱟᱦᱟᱸ ᱯᱷᱩᱞᱳ ᱡᱷᱟᱱᱳ ᱛᱤᱨᱞᱟᱹ ᱜᱟᱶᱛᱟ ᱡᱟᱦᱟᱸᱢ ᱞᱟᱹᱭ ᱠᱮᱫᱟ, ᱟᱨ ᱱᱚᱣᱟ ᱩᱫᱽᱫᱳᱜᱽ ᱛᱮ ᱥᱮ ᱱᱚᱣᱟ ᱜᱚᱲᱚ ᱥᱚᱯᱚᱦᱚᱫ ᱛᱮᱜᱮ ᱛᱮᱦᱮᱧ ᱫᱚ ᱱᱚᱣᱟ ᱯᱮ ᱠᱚᱨᱟᱣ ᱮᱫᱟ, ᱥᱮ ᱱᱚᱣᱟ ᱨᱮ ᱟᱨᱦᱚᱸ ᱡᱟᱦᱟᱸᱭ ᱠᱚ ᱥᱟᱯᱳᱨᱴ ᱟᱠᱟᱫ ᱯᱮᱭᱟ? ᱵᱟᱝ, ᱟᱫᱚ ᱡᱮᱦᱮᱛᱩ ᱟᱞᱮ ᱫᱚ ᱮᱸᱜᱟᱛ ᱠᱚ ᱠᱟᱱᱟᱞᱮ ᱛᱚ, ᱟᱫᱚ ᱱᱩᱱᱫᱤᱱ ᱡᱚᱠᱷᱚᱱ ᱜᱤᱫᱽᱨᱟᱹ ᱞᱮ ᱧᱮᱞᱮᱫ ᱠᱚᱣᱟ, ᱜᱤᱫᱽᱨᱟᱹ ᱵᱟᱝ ᱠᱚ ᱯᱟᱲᱦᱟᱜ ᱠᱟᱱᱟ, ᱤᱥᱠᱩᱞ ᱵᱟᱹᱱᱩᱜ ᱛᱟᱠᱚᱣᱟ, ᱟᱨ ᱦᱚᱸᱜᱼᱚᱭ ᱡᱮ ᱟᱵᱚ ᱚᱞᱪᱤᱠᱤ ᱢᱤᱥᱚᱱ 2025, ᱚᱱᱟᱨᱮ ᱟᱵᱚ ᱥᱟᱱᱛᱟᱲᱤ ᱛᱮ ᱯᱟᱲᱦᱟᱣ ᱦᱩᱭᱩᱜ ᱛᱟᱵᱚᱱᱟ, ᱥᱮ ᱚᱱᱟ 25 ᱥᱟᱞ ᱵᱷᱤᱛᱤᱨ ᱨᱮ ᱟᱵᱚ ᱢᱟᱱᱮ ᱱᱤᱨᱚᱠᱠᱷᱚᱨ ᱠᱷᱚᱱ ᱵᱚᱱ ᱥᱟᱠᱠᱷᱚᱨᱚᱜᱼᱟ, ᱟᱵᱚᱣᱟᱜ ᱯᱟᱹᱨᱥᱤ ᱵᱚᱱ ᱥᱮᱬᱟᱭ ᱢᱟ᱾ ᱟᱫᱚ ᱚᱱᱟ ᱩᱭᱦᱟᱹᱨ ᱠᱟᱛᱮᱫ ᱜᱮ ᱟᱞᱮ ᱢᱤᱫ ᱫᱤᱱ ᱯᱷᱩᱞᱳ ᱡᱷᱟᱱᱳ ᱛᱤᱨᱞᱟᱹ ᱜᱟᱶᱛᱟ ᱜᱟᱞᱢᱟᱨᱟᱣ ᱞᱮ ᱦᱚᱦᱚ ᱠᱮᱜᱼᱟ, ᱡᱟᱦᱟᱸ ᱟᱵᱚ ᱡᱩᱫᱤ ᱱᱚᱝᱠᱟ ᱵᱚᱱ ᱯᱟᱲᱦᱟᱣ ᱠᱚᱣᱟ, ᱚᱠᱟ ᱞᱮᱠᱟᱜᱼᱟ? ᱟᱫᱚ ᱩᱱᱨᱮ ᱱᱩᱠᱩ ᱠᱚ ᱢᱮᱱ ᱠᱮᱫᱟ, ᱱᱚᱣᱟ ᱛᱚ ᱟᱹᱰᱤ ᱱᱟᱯᱟᱭ ᱠᱚᱜᱼᱟ᱾ ᱟᱫᱚ ᱚᱱᱟ ᱞᱮᱠᱟᱛᱮ ᱟᱞᱮ ᱯᱷᱩᱞᱳ ᱡᱷᱟᱱᱳ ᱛᱤᱨᱞᱟᱹ ᱜᱟᱶᱛᱟ ᱠᱷᱚᱱ ᱜᱮ ᱟᱫᱚ ᱜᱟᱞᱢᱟᱨᱟᱣ ᱠᱟᱛᱮᱫ ᱟᱫᱚ ᱯᱟᱲᱦᱟᱣ ᱞᱮ ᱮᱦᱚᱵ ᱟᱠᱟᱫ ᱠᱚᱣᱟ᱾ ᱟᱫᱚ ᱱᱮ ᱦᱟᱹᱵᱤᱡ ᱛᱮ ᱱᱚᱰᱮ ᱯᱟᱹᱴᱷᱩᱣᱟᱹ ᱢᱟᱹᱭ ᱵᱟᱹᱵᱩ ᱛᱟᱠᱚ ᱛᱤᱱᱟᱹᱜ ᱜᱟᱱ ᱢᱮᱱᱟᱜ ᱠᱚᱣᱟ ᱱᱤᱝᱠᱟᱹ ᱱᱚᱰᱮ? 60 ᱡᱚᱱ ᱪᱮᱛᱟᱱ ᱠᱚ ᱵᱷᱚᱨᱛᱤ ᱠᱟᱱᱟ᱾ ᱟᱫᱚ ᱱᱮᱜᱼᱮ ᱛᱚ ᱢᱤᱫ ᱵᱟᱨ ᱪᱟᱸᱫᱚ ᱞᱮ ᱯᱟᱲᱦᱟᱣᱮᱫ ᱠᱚᱣᱟ, ᱛᱚᱵᱮ ᱟᱨᱦᱚᱸ ᱠᱷᱚᱵᱚᱨ ᱦᱮᱡ ᱟᱞᱮ ᱠᱟᱱᱟ, ᱱᱤᱭᱟᱹ ᱯᱚᱨᱮ ᱯᱚᱨᱮ ᱟᱨᱦᱚᱸ ᱜᱤᱫᱽᱨᱟᱹ ᱠᱚ ᱦᱤᱡᱩᱜᱼᱟ᱾ ᱟᱪᱪᱷᱟ, ᱱᱮ ᱦᱟᱹᱵᱤᱡ ᱛᱮ ᱱᱚᱰᱮ ᱡᱟᱦᱟᱸ ᱛᱤᱱᱟᱹᱜ ᱫᱤᱱ ᱠᱚ ᱯᱟᱲᱦᱟᱣ ᱮᱱᱟ ᱠᱚ, ᱛᱤᱱᱟᱹᱜ ᱴᱟ ᱠᱚ ᱥᱮᱬᱟ ᱫᱟᱲᱮ ᱠᱟᱣᱫᱟ ᱱᱚᱣᱟ ᱪᱤᱠᱤ ᱠᱚ, ᱱᱚᱣᱟ ᱚᱞ ᱪᱤᱠᱤ ᱠᱚ ᱡᱟᱦᱟᱸ ᱱᱤᱛᱚᱜ ᱚᱠᱠᱷᱚᱨ ᱯᱚᱨᱤᱪᱚᱭ? ᱟᱫᱚ ᱱᱚᱰᱮ ᱯᱟᱲᱦᱟᱣ ᱠᱟᱛᱮ ᱫᱚᱞᱮ ᱧᱮᱞᱮᱫ ᱠᱚᱣᱟ, ᱚᱠᱠᱷᱚᱨ ᱯᱚᱨᱤᱪᱚᱭ ᱫᱚ ᱦᱩᱭ ᱟᱠᱟᱱ ᱛᱟᱠᱚᱣᱟ᱾ ᱟᱫᱚ ᱡᱟᱦᱟᱸᱭ ᱡᱮᱢᱚᱱ ᱠᱟᱹᱴᱤᱡ ᱜᱤᱫᱽᱨᱟᱹ ᱠᱚ ᱥᱮᱬᱟ ᱧᱚᱜ ᱜᱮᱭᱟ, ᱩᱱᱠᱩ ᱫᱚ ᱡᱷᱚᱛᱚ ᱵᱳᱭ ᱠᱚᱠᱚ ᱯᱟᱲᱦᱟᱣ ᱫᱟᱲᱮᱭᱟᱜ ᱠᱟᱱᱟ, ᱟᱨ ᱡᱟᱦᱟᱸᱭ ᱩᱢᱮᱨ ᱢᱟᱱᱮ ᱠᱟᱹᱴᱤᱡ ᱧᱚᱜ ᱜᱮᱭᱟ ᱠᱚ ᱟᱨᱠᱤ, ᱩᱱᱠᱩ ᱫᱚ ᱱᱮᱜᱼᱮ ᱚᱠᱠᱷᱚᱨ ᱯᱚᱨᱤᱪᱚᱭ ᱠᱚ ᱦᱩᱭ ᱟᱠᱟᱱ ᱛᱟᱠᱚᱣᱟ, ᱱᱮᱜᱼᱮ ᱠᱚ ᱯᱟᱲᱦᱟᱣ ᱫᱟᱲᱮᱭᱟᱜ ᱠᱟᱱᱟ᱾ ᱟᱨ ᱡᱟᱦᱟᱸᱭ ᱢᱚᱱᱮ ᱠᱟᱜ ᱢᱮ 8, 9 ᱨᱮᱠᱚ ᱯᱟᱲᱦᱟᱜ ᱠᱟᱱᱟ, 11, 12 ᱨᱮᱱ ᱜᱤᱫᱽᱨᱟᱹ ᱢᱮᱱᱟᱜ ᱠᱚᱣᱟ, ᱠᱚᱞᱮᱡᱽ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱫᱚ ᱛᱷᱚᱨᱟᱞᱤ ᱵᱳᱭ ᱠᱚᱠᱚ ᱯᱟᱲᱦᱟᱣ ᱫᱟᱲᱮᱭᱟᱜ ᱠᱟᱱᱟ᱾ ᱟᱪᱪᱷᱟ, ᱱᱚᱜᱼᱚᱭ ᱡᱮ ᱱᱚᱰᱮ ᱯᱮ ᱯᱟᱲᱦᱟᱣᱮᱫ ᱠᱚᱣᱟ, ᱱᱚᱣᱟ ᱞᱮᱠᱟᱛᱮ ᱛᱮᱦᱮᱧ ᱱᱤᱝᱠᱟᱹ ᱥᱚᱨᱠᱟᱨ ᱯᱟᱦᱴᱟ ᱠᱷᱚᱱ ᱟᱨ ᱵᱟᱝ ᱡᱟᱦᱟᱱᱟᱜ ᱱᱤᱝᱠᱟᱹᱱᱟᱜ ᱯᱟᱨᱯᱟᱥ ᱛᱮ ᱟᱯᱮ ᱠᱤ ᱠᱟᱹᱣᱰᱤ ᱜᱚᱲᱚ ᱯᱮ ᱧᱟᱢ ᱮᱫᱟ? ᱵᱟᱝ, ᱱᱤᱛ ᱦᱟᱹᱵᱤᱡ ᱛᱮ ᱟᱹᱣᱨᱤ ᱞᱮ ᱧᱟᱢᱟ᱾ ᱟᱨ ᱟᱞᱮ ᱫᱚᱞᱮ ᱮᱛᱚᱦᱚᱵ ᱟᱠᱟᱫᱟ, ᱟᱵᱚ ᱫᱚ ᱥᱩᱫᱷᱩ ᱢᱮᱫ ᱵᱚᱱ ᱵᱩᱥᱟᱹᱲ ᱟᱠᱚᱣᱟ᱾ ᱱᱩᱠᱩ ᱡᱮ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱠᱟᱱᱟ ᱠᱚ, ᱱᱩᱠᱩ ᱟᱵᱚᱣᱟᱜ ᱟᱲᱟᱝ ᱛᱮ ᱚᱞ ᱯᱟᱲᱦᱟᱣ ᱵᱟᱠᱚ ᱵᱟᱲᱟᱭᱟ᱾ ᱟᱨ ᱟᱵᱚ ᱱᱚᱣᱟ ᱥᱩᱨ ᱥᱩᱯᱩᱨ ᱠᱚᱨᱮ ᱥᱟᱱᱛᱟᱲᱤ ᱥᱠᱩᱞ ᱵᱟᱹᱱᱩᱜ ᱟᱠᱟᱫᱟ᱾ ᱟᱫᱚ ᱡᱟᱭᱦᱳᱠ, ᱟᱞᱮ ᱡᱟᱦᱟᱸᱭ ᱠᱚ ᱱᱚᱝᱠᱟ ᱢᱮᱱᱟᱜ ᱞᱮᱭᱟ, ᱟᱞᱮ ᱦᱚᱸ ᱥᱟᱱᱛᱟᱲᱤ ᱠᱚᱫᱚᱞᱮ ᱵᱟᱲᱟᱭ ᱜᱮᱭᱟ᱾ ᱟᱫᱚ ᱱᱟᱦᱟᱜ ᱚᱱᱟ ᱠᱚ ᱩᱭᱦᱟᱹᱨ ᱠᱟᱛᱮᱫ ᱜᱮ ᱯᱟᱲᱦᱟᱣ ᱞᱮ ᱮᱦᱚᱵ ᱟᱠᱟᱫ ᱠᱚᱣᱟ᱾ ᱟᱨ ᱱᱤᱛᱚᱜ ᱡᱮᱢᱚᱱ ᱥᱠᱩᱞ ᱪᱷᱩᱴᱤ ᱜᱮᱛᱮ ᱥᱤᱞᱮᱵᱟᱥ ᱨᱮᱱ ᱜᱤᱫᱽᱨᱟᱹ ᱱᱚᱰᱮ ᱡᱮᱢᱚᱱ 5, 6, 7, 8, 9 ᱚᱱᱠᱟᱱ ᱜᱤᱫᱽᱨᱟᱹ ᱟᱞᱮ ᱴᱷᱮᱱ ᱯᱟᱲᱦᱟᱜ ᱠᱚ ᱦᱤᱡᱩᱜ ᱠᱟᱱᱟ᱾ ᱛᱟᱨ ᱢᱟᱱᱮ ᱩᱱᱠᱩ ᱫᱚ ᱥᱟᱱᱛᱟᱲᱤ ᱠᱚ ᱯᱟᱲᱦᱟᱜᱼᱟ᱾ ᱟᱫᱚ ᱚᱱᱟ ᱞᱮᱠᱟᱛᱮ ᱩᱱᱠᱩ ᱦᱟᱭ ᱥᱠᱩᱞ ᱨᱮᱱ ᱢᱟᱥᱴᱟᱨ ᱞᱮ ᱦᱚᱦᱚ ᱟᱠᱚ ᱠᱟᱱᱟ, ᱦᱟᱯᱛᱟ ᱨᱮ ᱚᱱᱛᱚᱛᱚ ᱢᱤᱫᱴᱟᱝ ᱫᱤᱱ ᱦᱤᱡᱩᱜ ᱯᱮ, ᱟᱯᱮ ᱩᱱᱠᱩ ᱯᱟᱲᱦᱟᱣ ᱠᱚᱯᱮ᱾ ᱟᱫᱚ ᱚᱱᱠᱟ ᱞᱮᱠᱟᱛᱮ ᱢᱟᱥᱴᱟᱨ ᱠᱚ ᱦᱤᱡᱩᱜ ᱠᱟᱱᱟ, ᱯᱟᱹᱨᱤ ᱯᱟᱹᱨᱤ ᱠᱟᱛᱮᱫ ᱟᱨᱠᱤ᱾ ᱟᱫᱚ ᱱᱮ ᱦᱟᱹᱵᱤᱡ ᱛᱮ ᱱᱚᱰᱮ ᱡᱟᱦᱟᱸ ᱱᱚᱣᱟ ᱤᱛᱩᱱ ᱟᱥᱲᱟ ᱯᱮ ᱪᱟᱪᱞᱟᱣ ᱮᱫᱟ, ᱱᱚᱣᱟ ᱨᱮ ᱛᱤᱱᱟᱹᱜ ᱜᱟᱱ ᱜᱮ ᱢᱟᱪᱮᱫ ᱢᱟᱪᱮᱛᱟᱹᱱᱤ ᱠᱚ ᱢᱮᱱᱟᱜ ᱯᱮᱭᱟ? ᱟᱫᱚ ᱟᱞᱮ ᱯᱷᱩᱞᱳ ᱡᱷᱟᱱᱚ ᱛᱤᱨᱞᱟᱹ ᱜᱟᱶᱛᱟ ᱠᱷᱚᱱ ᱛᱚ ᱟᱞᱮ ᱱᱤᱛ ᱦᱟᱹᱵᱤᱡ ᱛᱮ ᱯᱨᱟᱭ 10 ᱡᱚᱱ ᱫᱚ ᱢᱟᱱᱮ ᱯᱨᱚᱛᱛᱮᱠ ᱨᱚᱵᱤᱵᱟᱨ, ᱟᱨᱚ ᱥᱠᱩᱞ ᱪᱷᱩᱴᱤ ᱜᱮ ᱠᱷᱟᱹᱛᱤᱨ ᱥᱚᱱᱤᱵᱟᱨ ᱨᱚᱵᱤᱵᱟᱨ ᱞᱮ ᱯᱟᱲᱦᱟᱣᱮᱫ ᱠᱚᱣᱟ᱾ ᱟᱫᱚ ᱡᱟᱭᱦᱳᱠ, ᱱᱤᱛᱚᱜ ᱫᱚ ᱢᱤᱫᱴᱟᱝ ᱠᱷᱚᱵᱚᱨ ᱦᱩᱭ ᱟᱠᱟᱱᱟ ᱡᱮ ᱯᱟᱲᱟᱭ ᱥᱤᱠᱠᱷᱟᱞᱚᱭ ᱦᱚᱭᱛᱳ ᱱᱤᱭᱟᱹ ᱯᱚᱨᱮ ᱫᱚ ᱥᱚᱱᱤᱵᱟᱨ ᱫᱚ ᱵᱟᱝᱞᱮ ᱯᱟᱲᱦᱟᱣ ᱫᱟᱲᱮᱭᱟᱠᱚᱣᱟ, ᱦᱚᱭᱛᱳ ᱨᱚᱵᱤᱵᱟᱨ ᱜᱮᱞᱮ ᱯᱟᱲᱦᱟᱣ ᱠᱚᱣᱟ᱾ ᱟᱫᱚ ᱢᱟᱪᱮᱫ ᱢᱟᱪᱮᱛᱟᱹᱱᱤ ᱫᱚ 10 ᱡᱚᱱ ᱦᱮᱱᱟᱜ ᱯᱮᱭᱟ᱾ ᱱᱩᱠᱩ ᱠᱚ ᱥᱟᱱᱟᱢ ᱠᱚᱜᱮ ᱱᱟᱜ ᱵᱤᱱ ᱯᱚᱭᱥᱟ ᱛᱮᱜᱮ ᱱᱟᱜ ᱠᱚ ᱠᱟᱹᱢᱤ ᱠᱟᱱᱟ? ᱦᱮᱸ, ᱟᱞᱮ ᱫᱚ ᱤᱪᱪᱷᱟᱹ ᱛᱮᱜᱮ ᱞᱮ ᱯᱟᱲᱦᱟᱣᱮᱫ ᱠᱚᱣᱟ᱾ ᱴᱟᱨᱜᱮᱴ ᱫᱚ ᱦᱩᱭᱩᱜ ᱠᱟᱱᱟ ᱪᱮᱫ ᱞᱮᱠᱟ ᱡᱮ ᱢᱤᱥᱚᱱ ᱚᱞᱪᱤᱠᱤ ᱱᱚᱣᱟ ᱯᱩᱨᱟᱹᱜ ᱢᱟ ᱥᱮ ᱪᱮᱫ ᱞᱮᱠᱟ? ᱟᱞᱮᱭᱟᱜ ᱚᱱᱟ ᱛᱚ ᱢᱤᱫᱴᱟᱝ ᱢᱮᱱᱟᱜ ᱜᱮᱛᱟᱵᱚᱱᱟ᱾ ᱟᱨᱦᱚᱸ ᱫᱚᱦᱲᱟ ᱠᱟᱛᱷᱟ ᱦᱩᱭᱩᱜ ᱠᱟᱱᱟ, ᱦᱚᱸᱜᱼᱚᱭ ᱡᱮ ᱵᱟᱝᱞᱟ ᱛᱮ ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ, ᱢᱮᱱᱠᱷᱟᱱ ᱥᱟᱱᱛᱟᱲᱤ ᱛᱮᱫᱚ ᱵᱟᱠᱚ ᱯᱟᱲᱦᱟᱜ ᱠᱟᱱᱟ, ᱥᱩᱨ ᱥᱩᱯᱩᱨ ᱨᱮ ᱥᱠᱩᱞ ᱵᱟᱹᱱᱩᱜ ᱟᱠᱟᱫᱟ᱾ ᱟᱫᱚ ᱚᱱᱟ ᱞᱮᱠᱟᱛᱮ ᱟᱞᱮᱭᱟᱜ ᱩᱫᱽᱫᱮᱥᱥᱚ ᱫᱚ ᱱᱩᱠᱩ ᱢᱮᱫ ᱢᱟᱨᱥᱟᱞ ᱵᱚᱱ ᱦᱩᱭᱩᱜ ᱛᱟᱠᱚ ᱢᱟ ᱟᱵᱚᱣᱟᱜ ᱟᱲᱟᱝ ᱛᱮᱦᱚᱸ᱾ ᱟᱫᱚ ᱤᱧᱟᱹᱜ ᱧᱩᱛᱩᱢ ᱫᱚ ᱡᱳᱥᱱᱟ ᱴᱩᱰᱩ᱾ ᱤᱧᱟᱹᱜ ᱟᱜᱼᱥᱟᱨ᱾ ᱟᱢ ᱤᱧᱟᱹᱜ ᱟᱜᱼᱥᱟᱨ ᱟᱞᱚᱢ ᱥᱟᱵᱟ᱾ ᱟᱢᱟᱜ ᱟᱜᱼᱥᱟᱨ ᱤᱧ ᱵᱟᱹᱧ ᱥᱟᱵᱟ᱾ ᱯᱚᱛᱚᱵ᱾ ᱤᱧᱟᱹᱜ ᱯᱚᱛᱚᱵ᱾ ᱤᱧ ᱤᱧᱟᱹᱜ ᱯᱚᱛᱚᱵ ᱤᱧ ᱯᱟᱲᱦᱟᱣ ᱮᱫᱟ᱾ ᱟᱢ ᱟᱢᱟᱜ ᱯᱚᱛᱚᱵ ᱮᱢ ᱯᱟᱲᱦᱟᱣ ᱮᱫᱟ᱾ ᱤᱧᱤᱧ ᱚᱞᱚᱜ ᱠᱟᱱᱟ᱾ ᱟᱢᱮᱢ ᱚᱞᱚᱜ ᱠᱟᱱᱟ᱾ ᱫᱟᱥ ᱢᱚᱛᱮ ᱚᱞᱚᱜ ᱠᱟᱱᱟ᱾ ᱟᱵᱚ ᱡᱷᱚᱛᱚ ᱦᱚᱲ ᱵᱚᱱ ᱚᱞᱚᱜ ᱠᱟᱱᱟ᱾ ᱚᱞ ᱠᱚᱵᱚ ᱯᱟᱲᱦᱟᱣ ᱮᱫᱟ᱾ ᱨᱚᱲ ᱠᱚᱦᱚᱸ ᱵᱚ ᱮᱛᱚᱢ ᱮᱫᱟ᱾ ᱚ, ᱚᱛ, ᱚ, ᱡᱳᱨ ᱛᱮ᱾ ᱚᱞ, ᱟ, ᱟᱠ, ᱟᱪ, ᱟᱢ, ᱟᱣ, ᱤ, ᱤᱥ, ᱤᱦ, ᱤᱝ, ᱤᱨ, ᱩ, ᱩᱫ, ᱩᱫ, ᱩᱨ, ᱩᱭ, ᱮ, ᱮᱠ, ᱮᱠ, ᱮᱱ, ᱮᱲ, ᱳ, ᱳᱴ, ᱳᱴ, ᱳᱭ, ᱳ, ᱢᱩ ᱴᱩᱰᱟᱹᱜ, ᱩᱭ ᱴᱩᱰᱟᱹᱜ,